ᱫᱮ, ᱤᱧᱟᱹᱜ ᱱᱚᱢᱵᱚᱨ ᱫᱟ ᱡᱟᱹᱨᱥᱤ᱾ ᱱᱟ, ᱥᱟᱵ ᱦᱟᱛᱟᱲ ᱠᱟᱜ᱾ ᱛᱤᱨᱮ? ᱦᱟᱯᱮᱭᱟ, ᱵᱟᱹᱧ ᱧᱮᱞᱮᱫᱼᱟ᱾ ᱦᱟᱯᱮᱭᱟ᱾ ᱯᱤᱪ ᱨᱮ ᱡᱩᱫᱤ ᱰᱤᱥᱯᱞᱮ ᱦᱮᱱᱟᱜ ᱵᱟᱢ ᱴᱚᱪ ᱵᱟᱲᱟᱭᱟ ᱪᱮ, ᱮᱱᱠᱷᱟᱱ ᱵᱚᱱᱫᱚ ᱞᱮᱠᱟ ᱵᱩᱡᱷᱟᱹᱜᱼᱟ, ᱱᱚᱰᱮ ᱢᱤᱫ ᱫᱷᱟᱣ ᱜᱮ ᱴᱚᱪ ᱟᱜ ᱢᱮ, ᱚᱱᱟ᱾ ᱟᱪᱪᱷᱟ, ᱦᱟᱯᱮ᱾ ᱠᱚᱱᱴᱤᱱᱤᱭᱩ ᱠᱮᱢᱮᱨᱟ ᱛᱟᱦᱮᱱᱟ ᱪᱮ? ᱪᱮᱫ ᱦᱟᱹᱵᱤᱡ ᱧᱮᱞᱚᱜ? ᱧᱮᱞ ᱫᱟᱲᱮᱭᱟᱜ ᱠᱟᱱᱟ ᱠᱚ᱾ ᱱᱚᱨᱚᱢᱚᱜ ᱠᱟᱱᱟ ᱭᱟ, ᱱᱚᱨᱚᱢᱚᱜ ᱠᱟᱱᱟ᱾ ᱡᱚᱛᱚ ᱱᱟᱦᱟᱜ ᱱᱚᱨᱚᱢᱚᱜ ᱠᱟᱱᱟ, ᱟᱞᱚ ᱯᱮ ᱪᱤᱱᱛᱟᱹᱭᱟ᱾ ᱵᱩᱡᱷᱟᱹᱜ ᱠᱟᱱᱟ, ᱥᱤᱛᱩᱝ ᱨᱮᱫᱚ ᱞᱚᱞᱚ ᱠᱚᱫᱚ ᱵᱚᱞᱚᱜᱼᱟ᱾ ᱦᱟᱯᱮᱭᱟ, ᱡᱟᱦᱟᱸ ᱞᱚᱲᱟᱭᱮᱱ ᱜᱮ᱾ ᱭᱟ, ᱤᱧ ᱜᱮ ᱵᱟᱹᱧ ᱫᱷᱚᱨᱟ ᱴᱷᱤᱠᱮᱫ ᱫᱚ ᱞᱚᱲᱟ᱾ ᱞᱟᱭᱤᱴ ᱤᱫᱤᱭᱟ? ᱦᱮᱸ? ᱞᱟᱭᱤᱴ ᱤᱫᱤᱭᱟ? ᱞᱟᱭᱤᱴ ᱯᱷᱩᱞ ᱵᱟᱲᱦᱟᱣ ᱠᱟᱜ ᱢᱮ, ᱵᱮᱴᱨᱤ ᱪᱟᱵᱟ ᱠᱷᱟᱱ ᱪᱟᱵᱟ ᱞᱚᱲᱟᱭᱮᱱ ᱜᱮ᱾ ᱡᱟᱦᱟᱸ ᱚᱰᱚᱭᱮᱱ ᱜᱮ᱾ ᱟᱠᱚ ᱴᱷᱮᱱ ᱫᱚ ᱵᱟᱭ ᱵᱟᱲᱟᱜ ᱠᱟᱱᱟ᱾ ᱭᱟ, ᱤᱧ ᱵᱟᱹᱧ ᱫᱷᱚᱨᱟᱭᱮᱫ ᱫᱚ ᱞᱚᱲᱟᱭᱟ᱾ ᱦᱮᱸᱫᱮ ᱪᱚᱥᱢᱟ ᱞᱟᱜᱟᱣ ᱠᱟᱫᱟ ᱰᱚᱰᱮᱭᱟ᱾ ᱦᱳᱭ, ᱱᱚᱝᱠᱟ ᱨᱮ ᱥᱮᱱ ᱫᱚ᱾ ᱥᱤᱨᱤᱭᱟᱥ ᱫᱷᱟᱨᱟ ᱫᱚ ᱱᱟᱦᱟᱜ ᱤᱧ ᱡᱩᱢᱟ, ᱦᱮᱸ ᱪᱮ? ᱵᱤᱰᱟᱹᱣ ᱤᱧ᱾ ᱵᱟᱭ ᱟᱸᱡᱚᱢᱚᱜ ᱫᱚ ᱠᱷᱟᱱ ᱟᱨᱦᱚᱸ ᱢᱚᱡᱟᱜᱼᱟ᱾ ᱩᱱᱠᱩᱣᱟᱜ ᱨᱚᱲ ᱟᱸᱡᱚᱢᱚᱜ᱾ ᱤᱭᱩᱴᱩᱵᱽ ᱨᱮ ᱟᱠᱚᱣᱟᱜ ᱨᱚᱲ ᱟᱸᱡᱚᱢᱚᱜ ᱠᱷᱟᱱ ᱟᱨᱦᱚᱸ ᱢᱚᱡᱟᱜᱼᱟ᱾ ᱚᱠᱚᱭ ᱛᱟᱠᱚᱣᱟᱜ? ᱡᱟᱦᱟᱸᱭ ᱠᱚ ᱧᱮᱞᱮᱫᱼᱟ ᱚᱱᱟ ᱫᱚ᱾ ᱩᱱᱠᱩᱣᱟᱜ ᱫᱚ ᱵᱟᱭ ᱟᱸᱡᱚᱢᱚᱜᱼᱟ᱾ ᱚ, ᱦᱟᱹᱱᱠᱩ ᱡᱟᱦᱟᱸ ᱠᱚ ᱨᱚᱲᱮᱫᱼᱟ? ᱵᱟᱝᱟ, ᱱᱚᱰᱮ ᱦᱟᱹᱱᱠᱩ ᱡᱟᱦᱟᱸᱭ ᱠᱚ ᱧᱮᱞᱮᱫᱼᱟ ᱠᱚ᱾ ᱩᱱᱠᱩᱣᱟᱜ? ᱚᱱᱟ ᱛᱟᱠᱚ ᱯᱟᱥᱮ ᱜᱚᱴᱟ ᱠᱚ ᱧᱮᱞᱮᱫᱼᱟ᱾ ᱩᱱᱠᱩᱣᱟᱜ ᱨᱚᱲ ᱪᱮᱫ ᱟᱸᱡᱚᱢᱚᱜᱼᱟ? ᱨᱳᱱᱟᱞᱰᱳ ᱞᱮᱠᱟ᱾ ᱰᱟᱠᱛᱚᱨ ᱛᱟᱵᱚᱱ ᱚᱠᱟᱭᱮᱱᱟ, ᱰᱟᱠᱛᱚᱨ? 1, 2, 3, 4, 5, 6, 7, 8, 9 ᱦᱚᱸ ᱢᱮᱱᱟᱜ ᱵᱚᱱᱟ ᱭᱟ᱾ ᱚᱱᱟ ᱛᱟᱭᱚᱢ ᱢᱟᱢᱚ ᱨᱮᱞᱣᱮ ᱵᱚᱱᱟᱢ ᱢᱟᱦᱟᱠᱟᱞ, ᱚᱱᱟ ᱛᱟᱭᱚᱢ ᱵᱷᱟᱜᱟᱵᱟᱫᱤ ᱵᱚᱱᱟᱢ ᱠᱩᱨᱵᱤ ᱫᱷᱩᱨᱢᱤ, ᱠᱩᱨᱵᱤ ᱫᱷᱩᱨᱢᱤ ᱟᱨ ᱵᱷᱟᱜᱟᱵᱟᱫᱤ ᱠᱮᱯᱴᱮᱱ ᱟᱹᱵᱤᱱ ᱵᱟᱱᱟᱨ ᱠᱮᱯᱴᱮᱱ᱾ ᱭᱟ, ᱵᱟᱰᱟᱭ ᱜᱤᱭᱟᱹᱧ, ᱟᱹᱰᱤ ᱵᱚᱠᱟᱭᱤᱡ ᱞᱮᱠᱟᱢ ᱵᱩᱡᱷᱟᱹᱣᱤᱧ ᱠᱟᱱ ᱫᱚ ᱞᱚᱲᱟ᱾ ᱟᱨᱦᱚᱸᱧ ᱡᱤᱞᱤᱧ ᱞᱚᱲᱟᱭᱟ ᱵᱚᱨᱚᱱ ᱢᱮᱱ ᱢᱮ᱾ ᱱᱤᱛᱚᱜ ᱞᱚᱞᱚ ᱛᱮ ᱵᱚᱱᱫᱚᱜᱼᱟ ᱠᱮᱢᱮᱨᱟ, ᱚᱱᱟᱧ ᱢᱮᱱᱟ, ᱩᱢᱩᱞ ᱧᱚᱜ ᱠᱟᱛᱮ᱾ ᱡᱟᱦᱟᱸ ᱞᱚᱲᱟᱭᱮᱱ ᱜᱮ᱾ ᱩᱢᱩᱞ ᱟᱞᱚᱢ ᱩᱢᱩᱞᱮᱭᱟ ᱵᱚᱱ᱾ ᱢᱮᱰᱚ᱾ ᱟᱨᱟᱢ ᱛᱮ ᱡᱮᱛᱮ ᱜᱮ ᱫᱟᱹᱲ ᱨᱩᱣᱟᱹᱲ, ᱫᱟᱹᱲ ᱨᱟᱠᱟᱵ, ᱡᱮᱛᱮ ᱜᱮ ᱚᱱᱛᱮ ᱦᱮᱸ ᱪᱮ? ᱟᱨ ᱯᱟᱥ ᱮᱢ, ᱮᱯᱮᱢ ᱢᱟ᱾ ᱟᱨ ᱞᱟᱸᱜᱟ ᱫᱷᱟᱨᱟ ᱵᱩᱡᱷᱟᱹᱣ ᱠᱷᱟᱱ ᱞᱟᱹᱭ ᱢᱮ ᱚᱱᱟ ᱦᱚᱸ᱾ ᱡᱚᱛᱚ ᱞᱟᱸᱜᱟ ᱠᱷᱟᱱ ᱚᱰᱚᱠ ᱩᱛᱟᱹᱨᱚᱜ᱾ ᱱᱤᱡᱮ ᱛᱮᱜᱮ᱾ ᱱᱤᱡᱮ ᱛᱮᱜᱮ ᱵᱚ ᱴᱷᱤᱠᱟᱹᱭᱟ᱾ ᱞᱟᱸᱜᱟ ᱫᱷᱟᱨᱟ ᱵᱩᱡᱷᱟᱹᱣ ᱠᱷᱟᱱ ᱫᱚ ᱞᱟᱹᱭ ᱢᱮ᱾ ᱚᱱᱟ ᱠᱚᱜᱮ ᱱᱟᱜ᱾ ᱦᱚᱲᱢᱚ ᱥᱚᱴᱷᱤᱠ ᱜᱮᱭᱟ ᱚᱱᱟ ᱦᱤᱥᱟᱹᱵ᱾ ᱥᱚᱴ ᱫᱚ ᱥᱚᱴ ᱜᱮᱭᱟ, ᱵᱟᱨ ᱯᱮ ᱢᱟᱦᱟ ᱚᱱᱟ ᱤᱭᱟᱹ ᱠᱚᱨᱮ ᱠᱷᱚᱱᱟᱜ᱾ ᱴᱷᱤᱠ ᱜᱮᱭᱟ, ᱢᱟ᱾ ᱜᱩᱱᱰᱩᱨᱤ ᱜᱚᱲᱟ ᱠᱮᱯᱴᱮᱱ, ᱢᱟᱢᱚ ᱵᱷᱚᱸᱡᱟ SC Bhilai captain, ᱟᱹᱵᱤᱱ ᱵᱟᱱᱟᱨ ᱠᱮᱯᱴᱮᱱ ᱟᱹᱰᱤ ᱩᱥᱟᱹᱨᱟ ᱥᱟᱺᱦᱤᱡ ᱢᱮᱰᱤᱠᱮᱞ ᱡᱚᱢᱟ ᱛᱮᱵᱤᱱ ᱥᱮᱴᱮᱨᱚᱜᱼᱟ᱾ ᱚᱱᱟ ᱛᱟᱭᱚᱢ ᱥᱟᱯᱲᱟᱣ ᱨᱮᱵᱤᱱ ᱛᱟᱦᱮᱸ ᱠᱚᱜᱼᱟ ᱯᱷᱞᱟᱭᱤᱝ ᱠᱤᱠ ᱠᱨᱤᱥᱤ ᱜᱷᱩᱴᱩ ᱵᱚᱱᱟᱢ ᱫᱤᱞᱡᱟᱞ SC᱾ ᱚᱱᱟ ᱛᱟᱭᱚᱢ ᱢᱟᱢᱚ ᱨᱮᱞᱣᱮ ᱵᱚᱱᱟᱢ ᱢᱟᱦᱟᱠᱟᱞ SC᱾ ᱚᱱᱟ ᱛᱟᱭᱚᱢ ᱵᱷᱟᱜᱟᱵᱟᱹᱫᱤ ᱵᱚᱱᱟᱢ ᱥᱩᱨᱢᱤ ᱫᱩᱨᱢᱤ᱾ ᱵᱷᱟᱜᱟᱵᱟᱹᱫᱤ ᱠᱮᱯᱴᱮᱱ, ᱥᱩᱨᱢᱤ ᱫᱩᱨᱢᱤ ᱠᱮᱯᱴᱮᱱ, ᱟᱹᱰᱤ ᱩᱥᱟᱹᱨᱟ ᱥᱟᱺᱦᱤᱡ ᱠᱚᱢᱤᱴᱤ ᱥᱟᱞᱟᱜ ᱡᱳᱜᱟᱡᱳᱜᱽ ᱵᱤᱱ ᱟᱨ ᱟᱯᱮᱭᱟᱜ ᱠᱷᱮᱞᱳᱰ ᱯᱮ ᱤᱫᱤᱭᱟ᱾ ᱦᱚᱦᱚ ᱦᱚᱦᱚ ᱛᱮ ᱩᱱᱟᱹᱜ ᱵᱮᱲᱟ ᱯᱟᱨᱚᱢᱮᱱ ᱜᱮᱭᱟ, ᱱᱤᱛᱚᱜ ᱦᱚᱸ ᱵᱟᱯᱮ ᱥᱮᱴᱮᱨᱚᱜ ᱠᱟᱱᱟ᱾ ᱟᱞᱮ ᱢᱟ ᱚᱱᱠᱟ ᱴᱟᱭᱤᱢ 9ᱴᱟ ᱞᱮ ᱮᱢ ᱞᱮᱜᱼᱟ, 12ᱴᱟ ᱦᱩᱭᱩᱜ ᱠᱟᱱ ᱜᱮᱭᱟ᱾ ᱧᱮᱞ ᱧᱮᱞ ᱛᱮᱜᱮ ᱜᱩᱱᱰᱩᱨᱤ ᱜᱚᱲᱟ ᱠᱮᱯᱴᱮᱱ ᱟᱡ ᱨᱮᱱ ᱯᱞᱮᱭᱟᱨ ᱠᱚ ᱢᱮᱰᱤᱠᱮᱞ ᱪᱮᱢᱵᱟᱨ ᱛᱮ ᱥᱮᱴᱮᱨ ᱠᱚᱣᱟ᱾ ᱵᱷᱮᱞᱟᱭ ᱠᱮᱯᱴᱮᱱ, ᱟᱹᱵᱤᱱ ᱦᱚᱸ ᱟᱨ ᱪᱮᱫ ᱞᱮᱠᱟ? ᱟᱨ ᱪᱮᱫ ᱞᱮᱠᱟ? ᱱᱤᱛᱚᱜ ᱮᱱᱟᱝ ᱮᱢ ᱥᱮᱴᱮᱨᱚᱜ ᱠᱟᱱᱟ ᱪᱮ ᱪᱮᱫ ᱞᱮᱠᱟ? ᱢᱮᱰᱤᱠᱮᱞ ᱪᱮᱢᱵᱟᱨ ᱥᱩᱨ ᱛᱮ᱾ ᱛᱮᱦᱮᱧ ᱚᱱᱟᱢ ᱠᱩᱞᱤ ᱡᱩᱛ ᱠᱮᱫᱟ ᱡᱮ ᱞᱟᱭᱤᱵᱷ ᱚᱠᱟ ᱞᱮᱠᱟ? ᱯᱟᱥᱣᱟᱨᱰ ᱠᱚ ᱠᱩᱞᱤ ᱡᱩᱛ ᱠᱮᱫᱟ᱾ ᱪᱟᱹᱞᱩ ᱠᱟᱱᱟ᱾ ᱦᱚᱞᱟ ᱞᱮᱠᱟ ᱵᱟᱠᱷᱟᱡ᱾ ᱵᱷᱟᱜᱟᱵᱟᱹᱫᱤ ᱠᱮᱯᱴᱮᱱ, ᱥᱩᱨᱢᱤ ᱫᱩᱨᱢᱤ ᱠᱮᱯᱴᱮᱱ, ᱟᱹᱵᱤᱱ ᱟᱹᱰᱤ ᱩᱥᱟᱹᱨᱟ ᱥᱟᱺᱦᱤᱡ ᱱᱚᱛᱮ ᱨᱮ ᱫᱚᱦᱚ ᱞᱟᱲᱟ ᱠᱟᱜ ᱢᱮᱥᱮ᱾ ᱱᱚᱰᱮ, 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 ᱱᱚᱰᱮ᱾ ᱦᱳᱭ, ᱱᱚᱰᱮ ᱱᱚᱣᱟ ᱪᱟᱛᱚᱢ, ᱪᱟᱛᱚᱢ ᱫᱤᱧ, ᱪᱟᱛᱚᱢ᱾ ᱩᱢᱩᱞ ᱨᱮᱢ ᱛᱟᱦᱮᱱ ᱠᱷᱟᱡ ᱟᱨᱟᱢ ᱛᱮ᱾ ᱦᱟᱯᱮᱭᱟᱹᱭ, ᱪᱟᱛᱚᱢᱤᱧ ᱯᱷᱩᱴᱟᱹᱣ ᱞᱮᱜᱮ ᱵᱟᱝ᱾ ᱟᱞᱮ ᱫᱚᱠᱠᱷᱤᱱ ᱯᱟᱥᱴᱟ ᱦᱮᱸᱫᱮ ᱛᱤᱨᱯᱚᱞ ᱪᱷᱟᱢᱰᱟ ᱞᱟᱛᱟᱨ ᱨᱮ ᱛᱟᱥ ᱮᱱᱮᱡ ᱫᱚ ᱦᱩᱭᱩᱜ ᱠᱟᱱᱟ᱾ ᱚᱸᱰᱮ ᱪᱟᱞᱟᱣ ᱠᱟᱛᱮ ᱛᱟᱥ ᱯᱮ ᱮᱱᱮᱡ ᱫᱟᱲᱮᱭᱟᱜᱼᱟ᱾ ᱧᱮᱞ ᱧᱮᱞ ᱛᱮᱜᱮ ᱱᱤᱛᱚᱜ ᱜᱩᱱᱰᱩᱨᱤ ᱜᱚᱲᱟ ᱯᱞᱮᱭᱟᱨ ᱠᱚ ᱟᱬᱜᱚ ᱜᱚᱫ ᱟᱠᱟᱱᱟ ᱜᱚᱰᱟ ᱨᱮᱭᱟᱜ ᱪᱟᱸᱫᱚ ᱨᱟᱠᱟᱵ ᱯᱟᱥᱴᱟ ᱨᱮ᱾ ᱚᱱᱟ ᱥᱟᱶᱛᱮ ᱵᱷᱮᱞᱟᱰᱤ ᱦᱚᱸ ᱟᱹᱰᱤ ᱦᱚᱨᱚᱵᱚᱨᱚ ᱠᱚ ᱦᱤᱡᱩᱜ ᱠᱟᱱᱟ᱾ ᱱᱤᱛᱚᱜ ᱮᱱᱮᱡ ᱧᱟᱯᱟᱢ ᱟᱠᱟᱱ ᱠᱤᱱ ᱜᱩᱱᱰᱩᱨᱤ ᱜᱚᱲᱟ ᱵᱚᱱᱟᱢ ᱢᱟᱢᱚ ᱵᱷᱚᱸᱡᱟ SC ᱵᱷᱮᱞᱟᱰᱤ᱾ ᱚᱱᱟ ᱛᱟᱭᱚᱢ ᱥᱟᱯᱲᱟᱣ ᱨᱮᱵᱤᱱ ᱛᱟᱦᱮᱸ ᱠᱚᱜᱼᱟ, ᱥᱟᱯᱲᱟᱣ ᱠᱟᱛᱮ ᱟᱹᱵᱤᱱ ᱢᱮᱰᱤᱠᱮᱞ ᱪᱮᱢᱵᱟᱨ ᱛᱮ ᱟᱹᱵᱤᱱ ᱯᱞᱮᱭᱟᱨᱥ ᱵᱤᱱ ᱥᱮᱴᱮᱨ ᱠᱟᱠᱚᱣᱟ᱾ ᱯᱷᱞᱟᱭᱤᱝ ᱯᱷᱤᱥ ᱨᱩᱛᱩ ᱜᱷᱩᱴᱩ ᱵᱚᱱᱟᱢ ᱫᱤᱞ ᱡᱟᱞᱮ᱾ ᱚᱱᱟ ᱛᱟᱭᱚᱢ ᱢᱟᱢᱚ ᱨᱮᱞᱣᱮ ᱵᱚᱱᱟᱢ ᱵᱟᱢᱚ ᱨᱮᱞᱣᱮ ᱵᱚᱱᱟᱢ ᱢᱟᱦᱟᱠᱟᱞ, ᱚᱱᱟ ᱛᱟᱭᱚᱢ ᱵᱷᱟᱜᱟᱵᱟᱱᱫᱤ ᱵᱚᱱᱟᱢ ᱩᱨᱢᱤ ᱫᱷᱩᱨᱢᱤ᱾ ᱟᱹᱵᱤᱱ ᱵᱟᱱᱟᱨ ᱠᱮᱯᱴᱮᱱ ᱟᱹᱵᱤᱱᱟᱜ ᱠᱞᱤᱭᱟᱨᱮᱱᱥ ᱵᱤᱱ ᱤᱫᱤᱭᱟ᱾ ᱱᱤᱛᱚᱜ ᱮᱱᱮᱡ ᱮᱛᱚᱦᱚᱵᱚᱜ ᱪᱮᱛᱟᱱ ᱨᱮ ᱢᱮᱱᱟᱜᱼᱟ᱾ ᱟᱵᱚᱨᱮᱱ ᱠᱚᱢᱤᱴᱤ ᱠᱚᱲᱟ ᱠᱚ ᱜᱳᱞ ᱯᱳᱥᱴ ᱥᱮᱫ ᱪᱟᱞᱟᱜ ᱢᱟ᱾ Like, comment, share. Half time ᱦᱩᱭᱩᱜ ᱠᱟᱱᱟ᱾ ᱱᱤᱛᱚᱜ ᱜᱨᱩᱯ ᱮ ᱨᱮᱭᱟᱜ ᱮᱛᱚᱦᱚᱵ ᱮᱱᱮᱡ ᱠᱤᱱ ᱮᱱᱮᱡ ᱧᱟᱯᱟᱢ ᱟᱠᱟᱱᱟ ᱜᱩᱸᱫᱽᱲᱤ ᱜᱚᱰᱟ ᱵᱚᱱᱟᱢ ᱢᱟᱢᱚ ᱵᱚᱲᱡᱟ ᱮᱯᱷᱥᱤ ᱵᱷᱮᱞᱟᱰᱤ᱾ ᱵᱷᱟᱜᱟᱵᱟᱸᱫᱤ ᱠᱮᱯᱴᱮᱱ, ᱵᱷᱟᱜᱟᱵᱟᱸᱫᱤ ᱠᱮᱯᱴᱮᱱ, ᱟᱢ ᱟᱹᱰᱤ ᱩᱥᱟᱹᱨᱟ ᱥᱟᱺᱦᱤᱡ ᱮᱢ ᱦᱤᱡᱩᱜᱼᱟ, ᱟᱢᱟᱜ ᱠᱞᱤᱭᱟᱨᱮᱱᱥ ᱮᱢ ᱤᱫᱤᱭᱟ᱾ ᱮᱱᱮᱡ ᱮᱛᱚᱦᱚᱵ ᱪᱮᱛᱟᱱ ᱨᱮ ᱢᱮᱱᱟᱜᱼᱟ᱾ ᱟᱹᱰᱤ ᱪᱮᱦᱨᱟ ᱵᱟᱱᱟᱨ ᱴᱤᱢ ᱠᱚᱜᱮ ᱠᱚ ᱵᱚᱞᱚ ᱜᱚᱫ ᱟᱠᱟᱱᱟ ᱜᱚᱰᱟ ᱛᱟᱞᱟ ᱛᱮᱫᱚ᱾ ᱱᱚᱣᱟ ᱫᱚᱵᱚ ᱧᱮᱞᱟ 9:30 ᱨᱮᱱᱟᱜ ᱮᱛᱚᱦᱚᱵ ᱮᱱᱮᱡ, ᱜᱨᱩᱯ ᱮ ᱨᱮᱱᱟᱜ ᱮᱛᱚᱦᱚᱵ ᱮᱱᱮᱡ᱾ ᱱᱚᱣᱟ ᱮᱱᱮᱡ ᱨᱮᱫᱚ ᱠᱤᱱ ᱮᱱᱮᱡ ᱧᱟᱯᱟᱢ ᱟᱠᱟᱱᱟ ᱜᱩᱱᱫᱽᱞᱤ ᱜᱚᱲᱟ ᱵᱷᱟᱨᱥᱮᱥ ᱢᱟᱢᱚ ᱵᱷᱚᱸᱡᱟ FC ᱵᱷᱟᱞᱮᱰᱤ᱾ ᱜᱚᱰᱟ ᱨᱮᱱᱟᱜ ᱪᱟᱸᱫᱚ ᱨᱟᱠᱟᱵ ᱯᱟᱥᱴᱟ ᱨᱮ ᱡᱟᱦᱟᱸ ᱵᱚ ᱧᱮᱞᱮᱫ ᱠᱚᱣᱟ, ᱱᱩᱠᱩ ᱫᱚ ᱢᱟᱢᱚ ᱵᱷᱚᱸᱡᱟ FC ᱵᱷᱮᱞᱟᱭᱰᱤ ᱨᱮᱱ ᱠᱚᱲᱟ ᱠᱚ, ᱟᱨ ᱜᱚᱰᱟ ᱨᱮᱱᱟᱜ ᱪᱟᱸᱫᱚ ᱦᱟᱹᱥᱩᱨ ᱯᱟᱥᱴᱟ ᱡᱟᱦᱟᱸ ᱡᱮ ᱦᱮᱸᱫᱮ ᱡᱟᱹᱨᱥᱤ ᱵᱚ ᱧᱮᱞᱮᱫ ᱠᱚᱣᱟ, ᱱᱩᱠᱩ ᱫᱚ ᱠᱟᱱᱟ ᱠᱚ ᱜᱩᱫᱽᱞᱤ ᱜᱚᱰᱟ᱾ ᱱᱚᱣᱟ ᱮᱱᱮᱡ ᱫᱚᱠᱤᱱ ᱛᱩᱞᱟᱹ ᱯᱟᱹᱭᱞᱟᱹᱭᱮᱫᱼᱟ ᱢᱮᱱ ᱨᱮᱯᱷᱟᱨᱤ ᱟᱫᱷᱟᱨ ᱛᱮ ᱨᱚᱵᱤ ᱠᱩᱢᱟᱨ ᱢᱟᱨᱰᱤ, ᱚᱱᱟ ᱥᱟᱶᱛᱮ ᱮᱥᱤᱥᱴᱮᱱᱴ ᱨᱮᱯᱷᱟᱨᱤ ᱞᱮᱠᱟᱛᱮ ᱢᱮᱱᱟᱜ ᱟᱠᱟᱫ ᱠᱤᱱᱟ ᱥᱟᱢ ᱥᱚᱨᱮᱱ, ᱚᱱᱠᱟᱜᱮ ᱫᱚᱥᱟᱨ ᱮᱥᱤᱥᱴᱮᱱᱴ ᱨᱮᱯᱷᱟᱨᱤ ᱞᱮᱠᱟᱛᱮ ᱢᱮᱱᱟᱜ ᱟᱠᱟᱫ ᱠᱤᱱᱟ ᱨᱚᱜᱷᱩ ᱢᱩᱨᱢᱩ᱾ ᱱᱚᱣᱟ ᱫᱚ ᱠᱟᱱᱟ ᱛᱮᱦᱮᱧᱟᱜ 22 ᱛᱤᱭᱟᱨ ᱴᱩᱨᱤᱥᱴ ᱯᱷᱩᱴᱵᱚᱞ ᱴᱩᱨᱱᱟᱢᱮᱱᱴ 2025 ᱨᱮᱱᱟᱜ ᱯᱷᱟᱥᱴ ᱨᱟᱣᱩᱱᱰ ᱨᱮᱱᱟᱜ ᱮᱛᱚᱦᱚᱵ ᱮᱱᱮᱡ᱾ ᱱᱚᱣᱟ ᱮᱱᱮᱡ ᱛᱟᱭᱚᱢ ᱥᱟᱯᱲᱟᱣ ᱨᱮᱵᱤᱱ ᱛᱟᱦᱮᱸ ᱠᱚᱜᱼᱟ, ᱟᱨ ᱵᱟᱝ ᱵᱟᱱᱟᱨ ᱠᱮᱯᱴᱮᱱ ᱜᱚᱢᱠᱮ ᱴᱷᱮᱱ ᱱᱮᱦᱚᱨ ᱛᱟᱦᱮᱱ ᱠᱟᱱᱟ, ᱟᱵᱤᱱ ᱯᱞᱮᱭᱟᱨ ᱠᱚ ᱥᱟᱡᱟᱣ ᱥᱟᱯᱲᱟᱣ ᱠᱟᱛᱮ ᱢᱮᱰᱤᱠᱮᱞ ᱪᱟᱢᱵᱟᱨ ᱥᱮᱫ ᱛᱮᱵᱤᱱ ᱟᱹᱜᱩ ᱠᱚᱣᱟ᱾ ᱟᱹᱵᱤᱱ ᱫᱚ ᱠᱟᱱᱟ ᱵᱤᱱ ᱯᱷᱞᱟᱭᱤᱝ ᱯᱷᱤᱥ ᱨᱩᱛᱩ ᱜᱷᱩᱴᱩ ᱵᱷᱟᱨᱥᱮᱥ ᱫᱤᱞ ᱡᱟᱞᱮ FC᱾ ᱦᱚᱸ, ᱵᱟᱲᱟᱭ ᱡᱚᱝ ᱠᱟᱛᱷᱟ, ᱱᱚᱣᱟ ᱮᱱᱮᱡ ᱨᱮᱫᱚ, ᱱᱚᱣᱟ ᱴᱩᱨᱱᱟᱢᱮᱱᱴ ᱨᱮᱫᱚ 8-8 ᱟᱴ ᱟᱴ ᱯᱞᱮᱭᱟᱨ ᱜᱮᱠᱚ ᱦᱤᱡᱩᱜ ᱫᱟᱲᱮᱭᱟᱜᱼᱟ᱾ ᱮᱱᱮᱡ ᱮᱛᱚᱦᱚᱵ ᱟᱠᱟᱱᱟ᱾ ᱟᱵᱚᱨᱮᱱ ᱠᱚᱢᱤᱴᱤ ᱨᱮᱱ ᱠᱚᱲᱟ ᱠᱚ ᱡᱮᱢᱚᱱ ᱜᱚᱰᱟ ᱫᱷᱟᱨᱮ ᱫᱷᱟᱨᱮ ᱛᱮᱵᱚ ᱯᱟᱥᱱᱟᱣ ᱠᱚᱣᱟ, ᱵᱚᱞ ᱮ ᱟᱣᱩᱴᱚᱜᱼᱟ ᱵᱚᱱ ᱟᱹᱜᱩ ᱟᱠᱚᱣᱟ᱾ ᱧᱮᱞ ᱧᱮᱞ ᱛᱮᱜᱮ ᱱᱤᱡᱮᱨ ᱥᱟᱭᱤᱰ ᱨᱮ ᱜᱚᱞ ᱦᱚᱪᱚᱭᱮᱱ ᱫᱚ᱾ ᱢᱟᱢᱚ ᱵᱷᱚᱸᱡᱟ ᱵᱷᱮᱞᱟᱰᱤ ᱠᱚᱲᱟ ᱠᱚ ᱢᱤᱫ ᱜᱚᱞ ᱛᱮᱠᱚ ᱢᱟᱲᱟᱝ ᱜᱚᱫ ᱟᱠᱟᱱᱟ᱾ ᱞᱟᱲᱟ 1 ᱢᱤᱱᱤᱴ ᱦᱚᱸ ᱵᱟᱭ ᱦᱩᱭ ᱞᱮᱱ ᱛᱚ ᱞᱟᱲᱟ ᱤᱱᱟᱹᱜ ᱨᱮ᱾ ᱢᱩᱱᱫᱽᱨᱟᱹ ᱜᱚᱲᱟ ᱠᱚᱲᱟ ᱠᱚᱦᱚᱸᱧ ᱱᱮᱦᱚᱨ ᱠᱚᱣᱟ, ᱟᱹᱰᱤ ᱠᱩᱨᱩᱢᱩᱴᱩ ᱠᱚ ᱪᱷᱩᱴᱟᱹᱜ ᱢᱟ, ᱥᱚᱢᱚᱭ ᱢᱮᱱᱟᱜ ᱜᱮᱭᱟ᱾ ᱱᱚᱣᱟ ᱛᱟᱭᱚᱢ ᱮᱱᱮᱡ ᱞᱟᱹᱜᱤᱫ ᱥᱟᱯᱲᱟᱣ ᱨᱮᱵᱤᱱ ᱛᱟᱦᱮᱸ ᱠᱚᱜᱼᱟ ᱯᱷᱞᱟᱭᱤᱝ ᱯᱷᱤᱥ ᱨᱩᱛᱩᱢᱩᱛᱩ ᱵᱚᱱᱟᱢ ᱫᱤᱞ ᱡᱟᱞᱮ FC᱾ ᱟᱹᱵᱤᱱ ᱵᱟᱱᱟᱨ ᱠᱮᱯᱴᱮᱱ, ᱟᱹᱵᱤᱱ ᱯᱞᱮᱭᱟᱨ ᱠᱚ ᱥᱟᱯᱲᱟᱣ ᱠᱟᱛᱮ ᱢᱮᱰᱤᱠᱮᱞ ᱪᱟᱢᱵᱟᱨ ᱛᱮᱵᱤᱱ ᱥᱮᱴᱮᱨ ᱠᱚᱣᱟ᱾ ᱚᱱᱟ ᱛᱟᱭᱚᱢ ᱢᱟᱢᱚ ᱨᱮᱞᱣᱮ ᱵᱚᱱᱟᱢ ᱢᱟᱦᱟᱠᱟᱞ, ᱟᱹᱵᱤᱱ ᱦᱚᱸ ᱟᱹᱵᱤᱱ ᱯᱞᱮᱭᱟᱨ ᱠᱚ ᱞᱟᱛᱟᱨ ᱨᱮ ᱢᱮᱱ ᱯᱟᱥᱴᱟ ᱠᱚ ᱯᱮ ᱮᱱᱮᱡ ᱠᱟᱱᱟ᱾ ᱥᱟᱯᱲᱟᱣ ᱠᱟᱛᱮ ᱵᱤᱱ ᱫᱚᱦᱚ ᱠᱟᱠᱚᱣᱟ᱾ ᱵᱟᱜᱟᱵᱟᱱᱫᱤ ᱠᱮᱯᱴᱮᱱ, ᱟᱢ ᱮᱱᱟᱝ ᱠᱷᱚᱱᱟᱜ ᱞᱮ ᱦᱚᱦᱚ ᱟᱢ ᱠᱟᱱᱟ, ᱟᱹᱰᱤ ᱩᱥᱟᱹᱨᱟ ᱥᱟᱺᱦᱤᱡ ᱟᱢᱟᱜ ᱠᱨᱮᱰᱤᱴ ᱮᱢ ᱤᱫᱤᱭᱟ᱾ ᱛᱩᱞ ᱢᱮ, ᱛᱩᱞ ᱢᱮ, ᱛᱩᱞ ᱢᱮ᱾ ᱢᱟᱢᱚ ᱨᱮᱞᱣᱮ ᱠᱮᱯᱴᱮᱱ, ᱟᱢ ᱟᱹᱰᱤ ᱩᱥᱟᱹᱨᱟ ᱥᱟᱺᱦᱤᱡ ᱟᱢᱟᱜ ᱠᱨᱮᱰᱤᱴ ᱮᱢ ᱤᱫᱤᱭᱟ᱾ ᱵᱚᱞ ᱭᱟ᱾ ᱱᱚᱰᱮ ᱜᱮ ᱮᱱᱮᱡ ᱦᱩᱭᱩᱜᱼᱟ᱾ ᱢᱟᱹᱡᱷᱤ ᱵᱟᱹᱱᱩᱜ ᱨᱮᱫᱚ ᱱᱚᱰᱮ ᱢᱟᱹᱡᱷᱤ ᱵᱟᱹᱱᱩᱜ ᱨᱮᱫᱚ᱾ ᱥᱟᱢ ᱧᱮᱞ ᱢᱮ, ᱥᱟᱢ᱾ ᱥᱟᱢ ᱵᱟᱠᱷᱟᱱ ᱢᱚᱜᱚᱞ ᱧᱮᱞ ᱢᱮ᱾ ᱦᱟᱱᱮ ᱢᱚᱜᱚᱞ ᱦᱮᱢᱚᱱᱛᱚ ᱧᱮᱞ ᱢᱮ᱾ ᱟᱲᱟᱜ ᱢᱮ ᱩᱱᱟᱹᱜ ᱜᱷᱟᱹᱲᱤᱡ ᱫᱚ᱾ Clear, clear, clear. Clear ᱢᱮᱥᱮ᱾ ᱤᱫᱤ ᱢᱮ, ᱤᱫᱤ ᱢᱮ᱾ ᱛᱷᱤᱨ ᱢᱮ, ᱛᱷᱤᱨ ᱢᱮ᱾ ᱮᱴᱟᱜ ᱥᱚᱴ ᱵᱟᱝ ᱵᱩᱡᱷᱟᱹᱣ ᱠᱟᱱᱟ᱾ ᱟᱹᱰᱤ ᱞᱮᱸᱡᱮᱨ ᱮ ᱛᱷᱤᱭᱟᱹ ᱠᱮᱫ ᱫᱚ᱾ ᱴᱷᱟᱹᱣᱠᱟᱹ ᱜᱳᱞ ᱛᱟᱦᱮᱸ ᱠᱟᱱᱟ ᱚᱱᱟ ᱦᱮᱸ ᱥᱮ? ᱛᱩᱞ ᱧᱚᱜ ᱞᱮᱠᱷᱟᱱ᱾ ᱵᱚᱥ ᱨᱮ ᱥᱩᱴ ᱵᱟᱹᱧ ᱧᱟᱢ ᱞᱮᱫᱟ᱾ ᱱᱤᱛᱚᱜ ᱢᱮᱰᱤᱠᱮᱞ ᱪᱟᱢᱵᱟᱨ ᱜᱩᱞᱤ ᱦᱟᱱᱟ ᱯᱟᱦᱴᱟ, ᱱᱟᱥᱮᱱᱟᱜ ᱱᱚᱣᱟ ᱯᱟᱦᱴᱟ ᱫᱷᱟᱨᱟ ᱡᱚᱥᱟᱱ ᱪᱮ᱾ ᱯᱷᱞᱟᱭᱤᱝ ᱠᱤᱥ ᱨᱩᱛᱩ ᱜᱷᱩᱴᱩ ᱵᱚᱱᱟᱢ ᱫᱤᱞ ᱡᱟᱞᱮ ᱮᱯᱷᱥᱤ᱾ ᱟᱹᱵᱤᱱ ᱵᱟᱱᱟᱨ ᱠᱮᱯᱴᱮᱱ ᱟᱹᱵᱤᱱ ᱯᱞᱮᱭᱟᱨ ᱠᱚ ᱥᱟᱯᱲᱟᱣ ᱠᱟᱛᱮ ᱢᱮᱰᱤᱠᱮᱞ ᱪᱟᱢᱵᱟᱨ ᱛᱮᱵᱤᱱ ᱥᱮᱴᱮᱨ ᱠᱚᱣᱟ᱾ ᱚᱱᱟ ᱛᱟᱭᱚᱢ ᱢᱟᱢᱚ ᱨᱮᱞᱣᱮ ᱵᱚᱱᱟᱢ ᱢᱟᱦᱟᱠᱟᱞ, ᱟᱹᱵᱤᱱ ᱵᱟᱱᱟᱨ ᱠᱮᱯᱴᱮᱱ ᱟᱹᱵᱤᱱ ᱯᱞᱮᱭᱟᱨ ᱠᱚ ᱥᱟᱯᱲᱟᱣ ᱨᱮᱵᱤᱱ ᱫᱚᱦᱚ ᱠᱟᱠᱚᱣᱟ᱾ ᱚᱱᱟ ᱛᱟᱭᱚᱢ ᱵᱷᱟᱜᱟᱵᱟᱹᱱᱫᱤ ᱵᱚᱱᱟᱢ ᱪᱩᱨᱢᱤ ᱫᱷᱩᱨᱢᱤ, ᱟᱹᱵᱤᱱ ᱵᱟᱱᱟᱨ ᱠᱮᱯᱴᱮᱱ ᱟᱹᱰᱤ ᱩᱥᱟᱹᱨᱟ ᱥᱟᱺᱦᱤᱡ ᱟᱹᱵᱤᱱ ᱯᱞᱮᱭᱟᱨ ᱠᱚ ᱥᱟᱯᱲᱟᱣ ᱠᱟᱛᱮ ᱵᱤᱱ ᱫᱚᱦᱚ ᱠᱟᱠᱚᱣᱟ᱾ ᱵᱷᱟᱜᱟᱵᱟᱹᱱᱫᱤ ᱠᱮᱯᱴᱮᱱ, ᱟᱢᱟᱜ ᱠᱞᱤᱭᱟᱨᱮᱱᱥ ᱵᱟᱢ ᱤᱫᱤ ᱟᱠᱟᱫᱼᱟ, ᱟᱹᱰᱤ ᱩᱥᱟᱹᱨᱟ ᱥᱟᱺᱦᱤᱡ ᱟᱢᱟᱜ ᱠᱞᱤᱭᱟᱨᱮᱱᱥ ᱮᱢ ᱤᱫᱤᱭᱟ᱾ ᱠᱚᱵᱚᱨ ᱢᱮ᱾ Sir, sir. Corner, corner. Number 3. Number 3. ᱯᱤᱛᱷᱚ, ᱯᱤᱛᱷᱚ, ᱱᱚᱛᱮ ᱨᱮ ᱢᱮᱱ᱾ ᱯᱤᱛᱷᱚ, ᱱᱩᱭᱟ᱾ ᱱᱚᱛᱮ ᱨᱮ ᱢᱮᱱᱟᱭ ᱯᱤᱛᱷᱚ᱾ ᱮ ᱯᱤᱛᱷᱚ᱾ ᱦᱟᱸᱰᱮ᱾ ᱢᱟᱢᱟ, ᱥᱟᱢ, ᱥᱟᱢ, ᱚᱰᱚᱠᱚᱜ ᱢᱮ, ᱥᱟᱢ᱾ ᱥᱟᱢ ᱵᱟᱭ ᱟᱲᱟᱜ ᱟᱫᱮᱭᱟ, ᱟᱲᱟᱜ ᱟᱫᱮ ᱠᱷᱟᱱ ᱜᱮ ᱦᱩᱱᱟᱹᱝ ᱜᱳᱞ᱾ ᱞᱮᱴ ᱠᱮᱜᱼᱟ, ᱱᱟᱥᱮᱱᱟᱜ ᱜᱮ, ᱱᱟᱥᱮᱱᱟᱜ ᱞᱮᱴ ᱠᱷᱟᱹᱛᱤᱨ ᱜᱮ ᱚᱸᱰᱮ᱾ ᱱᱟᱥᱮᱱᱟᱜ ᱞᱮᱴ ᱠᱷᱟᱹᱛᱤᱨ ᱜᱮ ᱛᱚ᱾ ᱮᱠᱞᱟ ᱜᱮ ᱯᱚᱥ ᱨᱮ, ᱯᱚᱥ ᱨᱮ᱾ ᱜᱩᱞᱤ ᱟᱨᱟᱜ ᱥᱚᱢᱚᱭ ᱫᱚ᱾ ᱦᱟᱹᱱᱤ ᱦᱩᱱᱟᱹᱝ ᱮᱢᱟᱫᱮ ᱠᱷᱟᱱ ᱚᱱᱛᱮ ᱜᱳᱞ ᱜᱮᱭᱟ ᱡᱟᱦᱟᱸ ᱞᱮᱠᱟᱛᱮ᱾ ᱵᱟᱜᱟᱵᱟᱱᱫᱤ ᱠᱮᱯᱴᱮᱱ, ᱮᱱᱟᱝ ᱠᱷᱚᱱᱟᱜ ᱵᱟᱨ ᱵᱟᱨ ᱞᱮ ᱦᱚᱦᱚ ᱟᱹᱵᱤᱱ ᱠᱟᱱᱟ, ᱟᱹᱵᱤᱱᱟᱜ ᱠᱞᱤᱭᱟᱨᱮᱱᱥ ᱵᱟᱹᱵᱤᱱ ᱤᱫᱤ ᱟᱠᱟᱫᱼᱟ᱾ ᱟᱹᱰᱤ ᱩᱥᱟᱹᱨᱟ ᱥᱟᱺᱦᱤᱡ ᱵᱤᱱ ᱦᱤᱡᱩᱜᱼᱟ, ᱟᱹᱵᱤᱱᱟᱜ ᱠᱞᱤᱭᱟᱨᱮᱱᱥ ᱵᱤᱱ ᱤᱫᱤᱭᱟ᱾ ᱯᱮ ᱦᱚᱲ ᱜᱮ᱾ ᱱᱤᱛᱚᱜ ᱢᱮᱰᱤᱠᱮᱞ ᱪᱮᱢᱵᱟᱨ ᱛᱮᱵᱤᱱ ᱥᱮᱴᱮᱨᱚᱜᱼᱟ᱾ ᱯᱷᱞᱟᱭᱤᱝ ᱯᱷᱤᱥ ᱨᱩᱛᱩ ᱜᱷᱩᱴᱩ ᱵᱚᱱᱟᱢ ᱟᱫᱚ ᱭᱟᱢ᱾ ᱵᱟᱭ ᱜᱳᱞ᱾ ᱤᱫᱤ ᱢᱮ, ᱤᱫᱤ ᱢᱮ ᱵᱟᱹᱵᱞᱩ, ᱟᱢ ᱜᱮ᱾ ᱦᱮᱢᱚᱱᱛᱚ ᱵᱟᱠᱷᱟᱱ ᱢᱚᱝᱜᱚᱞ ᱧᱮᱞ ᱢᱮ᱾ ᱮᱴᱟᱜ ᱨᱮ ᱯᱟᱥ ᱮᱢ ᱠᱮᱜᱼᱟ ᱟᱢ᱾ ᱯᱚᱴᱟᱯᱚᱴ, ᱯᱚᱴᱟᱯᱚᱴ᱾ ᱦᱟᱯ ᱴᱟᱭᱤᱢ ᱦᱩᱭᱩᱜᱼᱟ ᱪᱮ? ᱦᱩᱭᱩᱜᱼᱟ᱾ ᱵᱟᱞᱮᱭᱟ, ᱵᱟᱭ ᱜᱟᱱᱚᱜᱼᱟ᱾ ᱟᱨ ᱱᱩᱭ ᱯᱟᱥᱴᱟ ᱛᱮ ᱵᱚᱞ ᱜᱮ ᱵᱟᱭ ᱦᱤᱡᱩᱜ ᱠᱟᱱᱟ᱾ ᱟᱢ ᱫᱚ ᱜᱩᱞᱤ ᱨᱮᱫᱚ ᱟᱞᱚᱢ ᱛᱷᱤᱭᱟᱹ, ᱫᱟᱲᱮ ᱛᱟᱢ ᱵᱟᱹᱱᱩᱜᱼᱟ᱾ ᱞᱟᱹᱭᱟᱭ ᱯᱮ, ᱟᱢ ᱫᱚ ᱯᱟᱥ ᱜᱮ ᱯᱟᱥ ᱢᱮ᱾ ᱜᱩᱞᱤ ᱨᱮ ᱟᱞᱚᱢ ᱛᱷᱤᱭᱟᱹ, ᱞᱟᱹᱭᱟᱭ ᱯᱮ, ᱫᱟᱲᱮ ᱵᱟᱹᱱᱩᱜᱼᱟ᱾ ᱛᱟᱦᱮᱱ ᱵᱤᱱ ᱥᱮ᱾ ᱛᱟᱦᱮᱱ ᱵᱤᱱ, ᱛᱟᱦᱮᱱ ᱵᱤᱱ, ᱛᱟᱦᱮᱱ ᱵᱤᱱ᱾ ᱱᱤᱛᱚᱜ ᱢᱚᱜᱚᱞ ᱫᱚ ᱥᱚᱴ ᱜᱮᱭᱟ, ᱟᱫᱚ ᱫᱟᱲᱮ ᱛᱟᱭ ᱢᱮᱱᱟᱜ ᱨᱮᱥᱮ ᱫᱚᱭ ᱥᱚᱴᱟ᱾ ᱨᱩᱛᱩ ᱜᱩᱴᱩ᱾ ᱟᱹᱰᱤ ᱜᱟᱱ, ᱟᱹᱰᱤ ᱞᱟᱸᱜᱟ ᱞᱟᱸᱜᱟᱭ ᱥᱚᱴᱮᱜᱼᱟ᱾ ᱵᱟᱱᱟᱢ ᱫᱤᱞ ᱡᱟᱞᱮ᱾ ᱟᱨ ᱱᱚᱰᱮ ᱤᱭᱟᱹᱭᱮᱫᱼᱟ ᱠᱚ ᱯᱩᱨᱟᱹ᱾ ᱢᱤᱱᱤᱴ ᱦᱚᱸ ᱵᱟᱭ ᱦᱩᱭ ᱞᱮᱱᱟ ᱞᱟᱲᱟᱭ ᱮᱱᱮᱡ ᱠᱷᱟᱸᱰᱟᱣ ᱨᱮ᱾ ᱱᱚᱰᱮᱭᱟᱜ ᱜᱟᱹᱞᱛᱤ ᱫᱚ᱾ ᱵᱟᱭ ᱫᱚᱱ ᱫᱟᱲᱮᱭᱟᱜ ᱠᱟᱱᱟ᱾ ᱫᱚᱱ ᱜᱮ ᱵᱟᱭ ᱫᱚᱱ ᱫᱟᱲᱮᱭᱟᱜ ᱠᱟᱱᱟ᱾ ᱫᱚᱱ ᱢᱟᱥᱮ᱾ ᱛᱟᱭᱚᱢ ᱨᱮ ᱛᱟᱦᱮᱸ ᱠᱚᱜ ᱢᱮ ᱮᱱᱟᱝ ᱠᱷᱚᱱᱟᱜ᱾ ᱵᱟᱝ, ᱴᱷᱤᱠ ᱡᱟᱭᱜᱟ ᱨᱮᱜᱮ ᱛᱟᱦᱮᱸ ᱛᱟᱦᱮᱸ, ᱵᱟᱭ ᱫᱚᱱ ᱞᱮᱫ ᱫᱚ᱾ ᱫᱚᱱ ᱜᱮ ᱠᱚᱢ ᱫᱷᱟᱨᱟᱭ ᱫᱚᱱ ᱠᱟᱜᱼᱟ᱾ ᱟᱨ ᱱᱤᱛᱚᱜ ᱜᱟᱹᱰᱤ ᱦᱤᱡᱩᱜ ᱥᱚᱢᱚᱭ ᱦᱩᱭ ᱡᱟᱣᱨᱟ ᱟᱠᱟᱱᱟ᱾ ᱧᱮᱧᱮᱞᱤᱭᱟᱹ ᱵᱚᱭᱦᱟ ᱠᱚ ᱨᱮᱞ ᱪᱮᱛᱟᱱ ᱨᱮᱫᱚ ᱟᱞᱚ ᱛᱟᱲᱟᱢ ᱢᱟ, ᱞᱟᱛᱟᱨ ᱢᱮᱱᱟᱜ ᱦᱚᱨ ᱚᱱᱠᱟ ᱛᱮᱵᱚᱱ ᱦᱤᱡᱩᱜᱼᱟ᱾ ᱛᱟᱥ ᱮᱱᱮᱡ ᱨᱩᱥᱤᱠᱤᱭᱟᱹ ᱵᱚᱭᱦᱟ ᱠᱚ, ᱛᱟᱥ ᱮᱱᱮᱡ ᱨᱩᱥᱤᱠᱤᱭᱟᱹ ᱵᱚᱭᱦᱟ ᱠᱚ, ᱡᱟᱦᱟᱸ ᱨᱟᱹᱥᱠᱟᱹ ᱨᱮᱭᱟᱜ ᱢᱮᱱᱟᱜᱼᱟ, ᱦᱟᱱᱟ ᱫᱚᱠᱠᱷᱤᱱ ᱯᱟᱥᱴᱟ ᱦᱮᱸᱫᱮ ᱛᱤᱨᱯᱚᱞ ᱪᱷᱟᱢᱰᱟ ᱞᱟᱛᱟᱨ ᱨᱮ ᱛᱟᱥ ᱮᱱᱮᱡ ᱫᱚ ᱦᱩᱭᱩᱜ ᱠᱟᱱᱟ᱾ ᱚᱸᱰᱮ ᱪᱟᱞᱟᱣ ᱠᱟᱛᱮ ᱢᱚᱡᱟ ᱵᱚᱱ ᱦᱟᱛᱟᱣ ᱫᱟᱲᱮᱭᱟᱜᱼᱟ᱾ ᱱᱤᱛᱚᱜ ᱢᱮᱰᱤᱠᱮᱞ ᱪᱟᱢᱵᱟᱨ ᱛᱮᱵᱤᱱ ᱥᱮᱴᱮᱨᱚᱜᱼᱟ᱾ ᱯᱷᱞᱟᱭᱤᱝ ᱠᱤᱥ, ᱨᱩᱛᱩ ᱜᱷᱩᱴᱩ ᱵᱟᱱᱟᱢ ᱚᱸᱰᱮᱱᱟᱜ ᱫᱚ ᱵᱟᱭ ᱥᱮᱴᱮᱨ ᱫᱟᱲᱮᱭᱟᱜᱼᱟ᱾ ᱫᱤᱞ ᱡᱟᱞᱮ FC᱾ ᱚᱱᱟ ᱛᱟᱭᱚᱢ ᱥᱟᱯᱲᱟᱣ ᱨᱮᱵᱤᱱ ᱛᱟᱦᱮᱸ ᱠᱚᱜᱼᱟ ᱢᱟᱢᱚ ᱨᱮᱞᱣᱮ ᱵᱚᱱᱟᱢ ᱢᱟᱦᱟᱠᱟᱞ FC᱾ ᱟᱹᱵᱤᱱ ᱵᱟᱱᱟᱨ ᱠᱮᱯᱴᱮᱱ, ᱟᱹᱵᱤᱱ ᱯᱞᱮᱭᱟᱨᱥ ᱠᱚ ᱥᱟᱯᱲᱟᱣ ᱠᱟᱛᱮ ᱵᱤᱱ ᱫᱚᱦᱚ ᱠᱟᱠᱚᱣᱟ᱾ ᱚᱱᱟ ᱛᱟᱭᱚᱢ ᱵᱷᱟᱜᱟᱵᱟᱸᱫᱤ ᱵᱚᱱᱟᱢ ᱥᱩᱨᱢᱤ ᱫᱷᱩᱨᱢᱤ᱾ ᱟᱹᱵᱤᱱ ᱵᱚᱞ ᱵᱮᱱᱟᱣ ᱯᱮ, ᱵᱚᱞ ᱵᱮᱱᱟᱣ ᱯᱮ᱾ ᱟᱹᱵᱤᱱ ᱦᱚᱸ ᱟᱹᱵᱤᱱᱟᱜ ᱠᱞᱟᱭᱮᱱᱴ ᱤᱫᱤ ᱠᱟᱛᱮ ᱟᱹᱵᱤᱱ ᱯᱞᱮᱭᱟᱨ ᱥᱟᱯᱲᱟᱣ ᱠᱟᱛᱮ ᱵᱤᱱ ᱫᱚᱦᱚ ᱠᱟᱠᱚᱣᱟ᱾ ᱜᱟᱹᱰᱤ ᱦᱤᱡᱩᱜ ᱠᱟᱱᱟ, ᱞᱟᱭᱤᱱ ᱠᱷᱚᱱᱟᱜ ᱟᱹᱰᱤ ᱥᱟᱺᱜᱤᱧ ᱨᱮ ᱛᱟᱦᱮᱱ ᱢᱟ᱾ ᱜᱟᱹᱰᱤ ᱨᱮᱞ ᱪᱮᱛᱟᱱ ᱛᱮ ᱦᱤᱡᱩᱜ ᱠᱟᱱᱟ᱾ ᱨᱮᱞ ᱞᱟᱭᱤᱱ ᱠᱷᱚᱱᱟᱜ ᱫᱚ ᱟᱬᱜᱚᱱᱟᱢᱟ᱾ ᱤᱫᱤ ᱢᱮ, ᱪᱮᱛᱟᱱ ᱫᱟᱹᱲ ᱢᱮ᱾ ᱨᱳᱞ ᱜᱮ᱾ ᱠᱷᱟᱹᱞᱤ ᱜᱮ ᱱᱤᱛᱚᱜ ᱨᱳᱞ ᱜᱮ᱾ ᱦᱳᱭ, ᱨᱳᱞ ᱜᱮ᱾ ᱜᱩᱞᱤᱭᱟᱜ ᱜᱟᱹᱞᱛᱤ ᱛᱟᱦᱮᱱᱟ᱾ ᱜᱩᱞᱤ ᱦᱩᱰᱤᱧ᱾ ᱢᱟᱱᱮ ᱜᱩᱞᱤ ᱴᱷᱤᱠ ᱦᱤᱥᱟᱹᱵ ᱩᱥᱩᱞᱟ ᱟᱨ ᱯᱷᱮᱰ ᱮᱱᱟ᱾ ᱥᱩᱨᱩᱛᱩ ᱜᱷᱩᱴᱩ ᱵᱟᱱᱟᱢ ᱫᱤᱞᱡᱟᱞᱮ, ᱟᱹᱵᱤᱱ ᱵᱟᱱᱟᱨ ᱠᱮᱯᱴᱮᱱ, ᱟᱹᱵᱤᱱ ᱨᱮᱱ ᱯᱞᱮᱭᱟᱨ ᱥᱟᱯᱲᱟᱣ ᱠᱟᱛᱮ ᱢᱮᱰᱤᱠᱮᱞ ᱪᱮᱢᱵᱟᱨ ᱛᱮᱵᱤᱱ ᱥᱮᱴᱮᱨ ᱠᱚᱜᱼᱟ᱾ ᱱᱚᱣᱟ ᱮᱱᱮᱡ ᱪᱟᱵᱟᱜ ᱪᱮᱛᱟᱱ ᱨᱮ ᱢᱮᱱᱟᱜᱼᱟ ᱱᱟᱦᱟᱜ᱾ ᱚᱱᱟ ᱛᱟᱭᱚᱢ ᱥᱟᱯᱲᱟᱣ ᱨᱮᱵᱤᱱ ᱛᱟᱦᱮᱸ ᱠᱚᱜᱼᱟ ᱢᱟᱢᱚ ᱨᱮᱞᱣᱮ ᱵᱟᱱᱟᱢ ᱢᱟᱦᱟᱠᱟᱞ᱾ ᱚᱱᱟ ᱛᱟᱭᱚᱢ ᱵᱷᱟᱜᱟᱵᱟᱹᱫᱤ ᱵᱟᱱᱟᱢ ᱩᱨᱢᱤ ᱫᱷᱩᱨᱢᱤ᱾ ᱟᱹᱵᱤᱱ ᱵᱟᱱᱟᱨ ᱠᱮᱯᱴᱮᱱ ᱟᱹᱵᱤᱱᱟᱜ ᱠᱨᱮᱥᱴ ᱵᱤᱱ ᱤᱫᱤᱭᱟ᱾ ᱥᱟᱭᱤᱰ, ᱥᱟᱭᱤᱰ ᱨᱚᱲ ᱢᱮ᱾ ᱢᱮᱱ, ᱢᱮᱱ, ᱢᱮᱱ᱾ ᱞᱚᱜᱚᱱ, ᱞᱚᱜᱚᱱ, ᱰᱟᱭᱨᱮᱠᱴ ᱥᱚᱴ ᱛᱮ᱾ ᱫᱷᱤᱨᱮ ᱱᱟ ᱯᱟᱥᱴᱟ ᱠᱮ᱾ ᱛᱤᱸᱜᱩ ᱵᱟᱭ ᱜᱟᱱᱚᱜᱼᱟ ᱱᱟᱦᱟᱜ᱾ ᱵᱚᱞ ᱯᱮᱱ ᱵᱟᱭ ᱜᱟᱱᱚᱜᱼᱟ? ᱱᱚᱣᱟ ᱛᱟᱭᱚᱢ ᱮᱱᱮᱡ ᱞᱟᱹᱜᱤᱫ ᱥᱟᱯᱲᱟᱣ ᱠᱟᱛᱮ ᱢᱮᱰᱤᱠᱮᱞ ᱪᱮᱢᱵᱟᱨ ᱛᱮ ᱟᱹᱰᱤ ᱩᱥᱟᱹᱨᱟ ᱥᱟᱺᱦᱤᱡ ᱦᱤᱡᱩᱜᱼᱟ᱾ ᱛᱩᱞ ᱢᱮ, ᱛᱩᱞ ᱢᱮ, ᱛᱩᱞ ᱢᱮ᱾ ᱵᱚᱱᱟᱢ ᱫᱤᱞᱡᱟᱞᱤ FC᱾ ᱚᱱᱟ ᱛᱟᱭᱚᱢ ᱢᱟᱢᱚ ᱨᱮᱞᱣᱮ ᱵᱚᱱᱟᱢ ᱢᱟᱦᱟᱠᱟᱞ᱾ ᱚᱱᱟ ᱛᱟᱭᱚᱢ ᱵᱷᱟᱜᱟᱵᱟᱹᱫᱤ ᱵᱚᱱᱟᱢ ᱥᱩᱨᱢᱤ ᱫᱷᱚᱨᱢᱤ᱾ ᱟᱨ ᱪᱮᱛᱟᱱ ᱨᱮ ᱨᱟᱠᱟᱵ᱾ ᱚᱸᱰᱮ ᱜᱮ, ᱚᱸᱰᱮ ᱜᱮ ᱮᱠᱫᱚᱢ᱾ ᱯᱷᱤᱨ ᱯᱮ ᱥᱚᱴ ᱦᱚᱪᱚᱭ ᱠᱟᱱ, ᱟᱨᱟᱢ ᱛᱮ, ᱟᱨᱟᱢ ᱛᱮ, ᱮᱠᱞᱟ ᱜᱮᱭᱟᱢ᱾ ᱫᱚᱦᱚ ᱠᱟᱛᱮ ᱛᱩᱞ ᱢᱮ, ᱫᱚᱦᱚ ᱠᱟᱛᱮ ᱯᱳᱥᱴ ᱨᱮ ᱛᱩᱞ ᱢᱮ᱾ ᱯᱳᱥᱴ ᱨᱮ, ᱯᱳᱥᱴ ᱛᱩᱞ ᱢᱮ᱾ ᱤᱫᱤᱭ ᱢᱮ, ᱤᱫᱤᱭ ᱢᱮ᱾ ᱢᱮᱰᱤᱠᱮᱞ ᱪᱮᱢᱵᱟᱨ ᱛᱮ ᱟᱹᱰᱤ ᱩᱥᱟᱹᱨᱟ ᱥᱟᱺᱦᱤᱡ ᱵᱤᱱ ᱦᱤᱡᱩᱜᱼᱟ᱾ Post, post, post. Shot. Flying kick ᱨᱩᱛᱩ ᱜᱷᱩᱴᱩ ᱵᱚᱱᱟᱢ ᱫᱤᱞᱡᱟᱞᱮ᱾ ᱟᱹᱵᱤᱱ ᱵᱟᱱᱟᱨ ᱠᱮᱯᱴᱮᱱ, ᱟᱹᱵᱤᱱ ᱯᱞᱮᱭᱟᱨ ᱠᱚ ᱥᱟᱵ ᱠᱟᱛᱮ ᱢᱮᱰᱤᱠᱮᱞ ᱪᱮᱢᱵᱟᱨ ᱛᱮᱵᱤᱱ ᱥᱮᱴᱮᱨ ᱠᱚᱣᱟ᱾ ᱚᱱᱟ ᱛᱟᱭᱚᱢ ᱥᱟᱯᱲᱟᱣ ᱨᱮᱵᱤᱱ ᱛᱟᱦᱮᱸ ᱠᱚᱜᱼᱟ᱾ ᱟᱨ ᱥᱚᱴ ᱵᱷᱤᱰᱤᱭᱳ ᱯᱮ᱾ ᱵᱟᱯᱮ ᱥᱚᱴ ᱮᱫᱟ᱾ ᱚᱱᱛᱮ ᱠᱷᱚᱱ ᱫᱚ ᱥᱚᱴ ᱯᱮᱥᱮ ᱠᱟᱠᱟ᱾ ᱚᱱᱟ ᱛᱟᱭᱚᱢ ᱵᱷᱟᱜᱟᱵᱟᱹᱫᱤ ᱵᱚᱱᱟᱢ ᱥᱩᱨᱢᱤ ᱫᱷᱚᱨᱢᱤ᱾ ᱤᱫᱤ ᱢᱮ, ᱤᱫᱤ ᱢᱮ᱾ ᱚᱱᱮ ᱚᱸᱰᱮ᱾ ᱵᱚᱞ ᱨᱩᱠᱟᱹ ᱯᱮ ᱢᱟᱲᱟᱝ᱾ ᱯᱟᱹᱪᱷᱞᱟᱹ, ᱯᱟᱹᱪᱷᱞᱟᱹ, ᱵᱟᱵᱞᱩ᱾ ᱪᱟᱵᱟ ᱦᱩᱭ ᱞᱮᱱᱟ᱾ ᱟᱨ 1-2 ᱢᱤᱱᱤᱴ ᱥᱟᱨᱮᱡ ᱠᱚ᱾ ᱟᱹᱪᱩᱨ ᱠᱟᱛᱮ ᱥᱚᱴ ᱢᱮ᱾ ᱟᱨ ᱢᱤᱫᱴᱟᱝ ᱚᱠᱚᱭ ᱵᱟᱠᱚ ᱴᱨᱮᱱ ᱦᱤᱡᱩᱜ ᱨᱮᱭᱟᱜ ᱱᱤᱛᱚᱜ ᱥᱚᱢᱚᱭ ᱦᱩᱭ ᱪᱟᱵᱟ ᱟᱠᱟᱱᱟ᱾ ᱧᱮᱧᱮᱞᱤᱭᱟᱹ ᱵᱚᱭᱦᱟ ᱠᱚ ᱪᱮᱛᱟᱱ ᱠᱷᱚᱱ ᱫᱚ ᱥᱟᱦᱟ ᱛᱮ ᱦᱤᱡᱩᱜᱼᱟ᱾ ᱪᱮᱛᱟᱱ ᱠᱟᱠᱟ᱾ ᱚᱱᱟ ᱠᱚᱨᱮ ᱠᱷᱚᱱ ᱜᱮ ᱩᱛᱟᱹᱨ ᱫᱟ᱾ ᱚᱱᱟ ᱠᱚᱨᱮ ᱠᱷᱚᱱ ᱜᱮ᱾ ᱦᱮᱰ ᱵᱚᱞ, ᱦᱮᱰ ᱵᱚᱞ᱾ ᱥᱚᱴ ᱢᱮ ᱞᱚᱜᱚᱱ᱾ ᱢᱮᱱ, ᱢᱮᱱ, ᱢᱮᱱ᱾ ᱮᱢᱟᱭ ᱢᱮᱥᱮ᱾ ᱢᱟᱨ, ᱢᱟᱨ, ᱢᱟᱨ᱾ ᱫᱮ, ᱫᱮ, ᱫᱮ᱾ ᱞᱚᱜᱚᱱ᱾ ᱫᱩ ᱵᱚᱞᱚᱱ ᱢᱮᱥᱮ᱾ ᱦᱟᱹᱱᱤ ᱵᱟᱭ ᱦᱤᱡᱩᱜ ᱠᱟᱱ ᱫᱚ ᱞᱚᱜᱚᱱ᱾ ᱩᱱᱟᱹᱜ ᱜᱟᱱᱤᱧ ᱧᱟᱢ ᱞᱮᱫ ᱚᱸᱰᱮ᱾ ᱱᱟᱥᱮᱱᱟᱜ, ᱜᱚᱢᱠᱮ ᱱᱟᱥᱮᱱᱟᱜ᱾ ᱞᱟᱭᱤᱱ ᱛᱮ ᱥᱩᱨᱩ ᱢᱮᱰᱤᱠᱮᱞ ᱪᱮᱢᱵᱟᱨ ᱛᱮ ᱥᱮᱴᱮᱨ ᱟᱠᱟᱱᱟ᱾ ᱱᱮᱦᱚᱨ ᱠᱤᱱᱟᱞᱤᱧ ᱵᱤᱨᱡᱟᱞᱮ ᱮᱥᱯᱤ ᱟᱹᱵᱤᱱ ᱦᱚᱸ ᱠᱮᱯᱴᱮᱱ ᱟᱹᱵᱤᱱ ᱢᱮᱰᱤᱠᱮᱞ ᱪᱮᱢᱵᱟᱨ ᱛᱮᱵᱤᱱ ᱥᱮᱴᱮᱨ ᱠᱚᱣᱟ᱾ ᱚᱱᱟ ᱛᱟᱭᱚᱢ ᱥᱟᱯᱲᱟᱣ ᱨᱮᱵᱤᱱ ᱛᱟᱦᱮᱱᱟ ᱵᱟᱢᱚᱱ ᱨᱮᱞᱣᱮ ᱵᱚᱱᱟᱢ ᱢᱟᱦᱟᱠᱟᱞ᱾ ᱥᱚᱴ ᱵᱤᱰᱟᱹᱣ ᱢᱮ᱾ ᱟᱹᱵᱤᱱ ᱦᱚᱸ ᱯᱞᱮᱭᱟᱨ ᱠᱚ ᱥᱟᱯᱲᱟᱣ ᱨᱮᱵᱤᱱ ᱫᱚᱦᱚ ᱠᱟᱠᱚᱣᱟ᱾ ᱚᱱᱟ ᱛᱟᱭᱚᱢ ᱵᱷᱟᱜᱟᱵᱟᱱᱫᱤ ᱵᱚᱱᱟᱢ ᱥᱩᱨᱢᱤ ᱫᱷᱩᱨᱢᱤ᱾ Side change. Short ᱵᱤᱰᱟᱹᱣ ᱢᱮ᱾ ᱱᱤᱛᱚᱜ ᱱᱚᱣᱟ ᱮᱱᱮᱡ ᱪᱟᱵᱟᱜ ᱪᱮᱛᱟᱱ ᱨᱮ᱾ ᱴᱷᱤᱠ ᱟᱪᱷᱮ᱾ ᱛᱤᱸᱜᱩᱱ ᱠᱟᱱᱟ ᱯᱮ᱾ ᱥᱟᱫᱟᱱ᱾ ᱚᱱᱟ ᱛᱟᱭᱚᱢ ᱱᱚᱣᱟ ᱮᱱᱮᱡ ᱪᱟᱵᱟᱜ ᱥᱟᱶᱛᱮ ᱜᱚᱰᱟ ᱵᱤᱱ ᱦᱟᱢᱮᱴᱟ᱾ ᱚᱱᱟ ᱛᱟᱭᱚᱢ ᱮᱱᱮᱡ ᱪᱟᱵᱟ ᱟᱠᱟᱱᱟ᱾ ᱞᱚᱢᱵᱟ ᱦᱩᱭᱥᱮᱞ ᱢᱟᱨᱟᱣ ᱟᱠᱟᱫ ᱨᱮᱯᱷᱟᱨᱤ᱾ ᱱᱤᱛᱚᱜ ᱜᱚᱰᱟ ᱵᱤᱱ ᱦᱟᱢᱮᱴᱟ᱾ ᱯᱷᱞᱟᱭᱤᱝ ᱠᱤᱠ ᱨᱩᱛᱩ ᱜᱷᱩᱴᱩ ᱵᱚᱱᱟᱢ ᱫᱤᱞᱡᱟᱞᱮ ᱮᱯᱷᱥᱤ᱾ ᱵᱚᱞ, ᱵᱚᱞ᱾ ᱵᱮᱜᱽ ᱥᱟᱵ ᱠᱮᱜᱼᱟ ᱯᱮ ᱛᱚ? ᱩᱱᱤ ᱫᱚ ᱥᱟᱵ ᱵᱚᱞ ᱫᱚ ᱵᱟᱝ ᱠᱟᱱᱟ, ᱰᱷᱟᱠᱟ ᱚᱰᱚᱠ ᱵᱚᱞ ᱠᱟᱱᱟᱭ᱾ ᱩᱱᱟᱹᱜ ᱦᱟᱱᱟ ᱥᱮᱱᱴᱟᱨ ᱠᱷᱚᱱ ᱠᱚ ᱛᱷᱟᱹᱭᱟᱹᱢ ᱠᱟᱱᱟ, ᱩᱱᱤ ᱵᱟᱢ ᱰᱷᱟᱠᱟ ᱚᱰᱚᱠ ᱫᱟᱲᱮᱭᱟᱭ ᱠᱷᱟᱱ᱾ ᱵᱟᱭ ᱫᱚᱱ ᱞᱮᱫᱟ, ᱫᱚᱱ ᱜᱮ᱾ ᱵᱟᱭ ᱫᱚᱱ ᱞᱮᱫᱟ᱾ ᱜᱟᱱ ᱜᱮ ᱵᱟᱭ ᱜᱟᱱ ᱠᱟᱱᱟ᱾ ᱤᱱᱟᱹᱜ ᱪᱮᱦᱨᱟ ᱪᱮᱦᱨᱟ ᱞᱮ ᱮᱢᱟᱢ ᱠᱟᱱᱟ, ᱚᱱᱟ ᱫᱚ ᱤᱭᱟᱹ ᱢᱮᱥᱮ, ᱵᱟᱠᱷᱟᱡ ᱵᱟᱢ ᱥᱩᱴ, ᱚᱸᱰᱮ ᱜᱩᱞᱤ ᱨᱮ ᱟᱞᱚ ᱥᱩᱴᱟ ᱵᱚᱨᱚᱝ, ᱮᱢᱟ ᱠᱚᱢ᱾ ᱵᱟᱝᱟ, ᱟᱵᱚ ᱵᱚᱱ ᱧᱟᱢ ᱞᱟᱜ ᱜᱮ ᱫᱚ, ᱟᱵᱚ ᱜᱳᱞ ᱦᱚᱪᱚ ᱱᱟᱵᱚᱱ, ᱟᱨᱦᱚᱸ ᱧᱟᱢ ᱞᱟᱜ ᱜᱮᱭᱟ᱾ ᱚᱸᱰᱮ ᱠᱷᱚᱱ ᱚᱸᱰᱮ ᱵᱚᱱ ᱧᱟᱢ ᱞᱟᱜ, ᱚᱸᱰᱮ ᱰᱤ ᱨᱮ ᱚᱸᱰᱮ ᱠᱟᱠᱟ, ᱠᱟᱱᱟᱭ᱾ ᱚᱸᱰᱮ ᱠᱷᱚᱱ ᱦᱟᱸᱰᱮ ᱵᱚᱱ ᱥᱩᱴᱮᱭᱟ᱾ ᱫᱮ ᱫᱮ ᱱᱟ, ᱱᱟ ᱞᱮ ᱴᱟᱨᱜᱮᱴ ᱠᱚᱨᱮ ᱥᱩᱴᱟ᱾ ᱥᱩᱴᱟ, ᱥᱩᱴᱟ, ᱥᱩᱴᱟ᱾ 1 ᱢᱤᱱᱤᱴ ᱵᱷᱤᱛᱤᱨ ᱨᱮᱵᱚᱱ ᱜᱳᱞ ᱦᱚᱪᱚᱭᱮᱱᱟ ᱟᱨ ᱟᱵᱚ ᱴᱷᱮᱱ ᱜᱮ ᱵᱚᱞᱮ ᱛᱟᱦᱮᱸ ᱞᱮᱱᱟ, ᱟᱫᱚ ᱵᱟᱠᱚ ᱜᱳᱞ ᱫᱟᱲᱮᱭᱟᱫᱟ᱾ ᱚᱱᱟ ᱦᱚᱸ ᱦᱟᱱᱮ ᱥᱮᱱᱴᱟᱨ ᱠᱷᱚᱱ ᱠᱚ ᱛᱷᱟᱹᱭᱟᱹ ᱞᱮᱫᱼᱟ ᱜᱳᱞ᱾ ᱥᱮᱱᱴᱟᱨ ᱜᱮ ᱚᱱᱟ ᱫᱚ ᱦᱤᱥᱟᱹᱵᱚᱜᱼᱟ, ᱥᱮᱱᱴᱟᱨ ᱵᱷᱤᱲᱟᱹᱣ ᱨᱮᱜᱮ᱾ ᱨᱮᱡ ᱛᱚ ᱵᱟᱭ ᱥᱮᱱ ᱟᱠᱟᱱᱟ᱾ 16 ᱵᱚᱞ ᱠᱟᱱᱟ᱾ ᱤᱭᱟᱹ ᱫᱚ ᱵᱟᱢ ᱴᱟᱪ ᱟᱠᱟᱫ ᱫᱚ, ᱜᱩᱞᱤ ᱫᱚ᱾ ᱟᱡ ᱮ ᱴᱟᱪ ᱟᱠᱟᱫ ᱫᱚ, ᱵᱟᱢ ᱴᱟᱪ ᱟᱠᱟᱫ ᱫᱚ᱾ ᱟᱡ ᱫᱚ ᱢᱟᱲᱟᱝ ᱨᱮ ᱫᱚ ᱱᱚᱝᱠᱟ ᱟᱡ ᱮ ᱴᱟᱪ ᱟᱠᱟᱫ ᱢᱮᱭᱟ᱾ ᱦᱳᱭ᱾ ᱟᱫᱚ ᱠᱟᱛᱷᱟ ᱦᱩᱭᱱᱟ ᱟᱡᱟᱜ ᱡᱟᱭᱜᱟ ᱠᱷᱚᱱ ᱚᱱᱟ ᱨᱮᱜᱮ᱾ ᱠᱟᱛᱷᱟ ᱦᱩᱭᱱᱟ ᱚᱱᱮ ᱚᱱᱟ᱾ ᱟᱡᱟᱜ ᱡᱟᱭᱜᱟ ᱨᱮᱦᱚᱸ ᱟᱨ ᱜᱩᱞᱤ ᱜᱮ ᱴᱟᱪ ᱟᱠᱟᱱ ᱫᱚ ᱚᱸᱰᱮ᱾ ᱦᱳᱭ, ᱟᱡ ᱜᱮ ᱴᱟᱪ ᱟᱠᱟᱱ᱾ ᱱᱩᱭ ᱫᱚ ᱠᱷᱟᱹᱞᱤ ᱜᱮ ᱫᱚᱱ ᱜᱮ ᱫᱚᱱ᱾